ᱵᱟᱵᱟ, ᱭᱟ ᱤᱱᱟᱹ ᱥᱩᱢᱩᱝ ᱢᱟ ᱵᱟᱝᱟ, ᱢᱮᱱᱠᱷᱟᱱ ᱱᱚᱛᱮ ᱨᱮᱢᱟ ᱴᱟᱺᱰᱤ ᱜᱮ ᱵᱟᱹᱧ ᱧᱟᱢᱮᱜᱼᱟ᱾ ᱛᱟᱦᱞᱮ ᱱᱩᱠᱩ ᱫᱚ ᱡᱟᱦᱟᱸ ᱯᱚᱨᱚᱠᱚᱜ ᱠᱟᱱᱟ, ᱚᱲᱟᱜ ᱵᱷᱤᱛᱤᱨ ᱨᱮᱠᱚ ᱫᱟᱜᱟ, ᱚᱲᱟᱜ ᱵᱷᱤᱛᱤᱨ ᱨᱮᱜᱮ ᱠᱚ ᱨᱟᱪᱟᱭᱟ, ᱟᱨ ᱚᱲᱟᱜ ᱵᱷᱤᱛᱤᱨ ᱨᱮᱜᱮ ᱠᱚ, ᱢᱮᱱᱫᱚ ᱯᱟᱹᱪᱷᱞᱟᱹ ᱥᱮᱫᱟᱜ 2 ᱱᱚᱢᱵᱚᱨ ᱠᱚ ᱠᱚᱨᱟᱣᱟ᱾ ᱠᱤᱱᱛᱩ ᱡᱟᱦᱟᱱᱟᱜ ᱜᱮᱢ ᱠᱚᱨᱟᱣᱟ ᱵᱷᱟᱹᱭ, ᱱᱚᱰᱮ ᱫᱚ ᱪᱮᱫ ᱪᱚᱝ ᱚᱲᱟᱜ ᱵᱷᱤᱛᱤᱨ ᱨᱮᱜᱮᱢ ᱠᱚᱨᱟᱣᱟ, ᱢᱮᱱᱠᱷᱟᱱ ᱚᱠᱚᱭ ᱦᱚᱸ ᱢᱟᱱᱟ ᱵᱟᱨᱚᱱ ᱨᱮᱭᱟᱜ ᱜᱮ ᱵᱟᱹᱱᱩᱜᱼᱟ᱾ ᱭᱟ, ᱠᱟᱛᱷᱟ ᱢᱟ ᱴᱷᱤᱠ ᱜᱮᱭᱟ, ᱢᱮᱱᱠᱷᱟᱱ ᱚᱠᱚᱭ ᱦᱚᱸᱛᱚ ᱵᱟᱹᱧ ᱧᱮᱞ ᱧᱟᱢᱮᱫ ᱠᱚᱣᱟ᱾ ᱚᱠᱚᱭ ᱥᱟᱞᱟᱜ ᱤᱧ ᱨᱚᱯᱚᱲ ᱴᱷᱤᱠᱚᱜᱼᱟ? ᱦᱮᱸ, ᱚᱠᱚᱭ ᱥᱟᱞᱟᱜ ᱨᱚᱯᱚᱲ ᱴᱷᱤᱠ ᱠᱟᱛᱮ ᱜᱩᱛᱤ ᱫᱩᱧ ᱛᱟᱦᱮᱱᱟ? ᱨᱚᱝᱜᱚ, ᱨᱚᱝᱜᱚ, ᱚᱠᱟᱭᱮᱱᱟ? ᱚᱲᱟᱜ ᱨᱮᱱᱟᱜ ᱠᱟᱹᱢᱤ ᱠᱚᱫᱚᱢ ᱫᱤᱥᱟᱹᱭᱟ ᱥᱮ ᱵᱟᱝ? ᱨᱚᱝᱜᱚ, ᱨᱚᱝᱜᱚ᱾ ᱮ ᱵᱟᱵᱟ ᱨᱮ, ᱵᱩᱡᱷᱟᱹᱜ ᱠᱟᱱᱟ ᱥᱟᱲᱟ ᱠᱤᱥᱟᱹᱬ ᱟᱭᱳ ᱫᱚᱭᱟ ᱠᱚᱲᱟ ᱫᱷᱟᱨᱟ ᱜᱮ᱾ ᱦᱮᱸ, ᱠᱚᱲᱟ ᱦᱚᱸ ᱫᱚᱨᱠᱟᱨ ᱜᱮ, ᱵᱟᱠᱷᱟᱱ ᱜᱩᱛᱤ ᱠᱟᱹᱢᱤ ᱠᱚ ᱵᱟᱠᱚ ᱠᱟᱹᱢᱤᱭᱟ᱾ ᱟᱪᱪᱷᱟ, ᱡᱟᱦᱟᱸ ᱠᱟᱱ ᱜᱮ, ᱛᱟᱦᱞᱮ ᱱᱚᱛᱮ ᱦᱤᱡᱩᱜ ᱠᱟᱹᱱᱟᱹᱧ, ᱧᱮᱞᱮ ᱞᱮᱜᱮ, ᱩᱱᱤ ᱥᱟᱞᱟᱜ ᱜᱤᱧ ᱨᱚᱯᱚᱲ ᱴᱷᱤᱠᱚᱜᱼᱟ, ᱟᱫᱚ ᱛᱟᱦᱮᱸ ᱦᱩᱭᱩᱜᱼᱟ᱾ ᱭᱟ, ᱱᱩᱭ ᱫᱚᱭᱟ ᱚᱠᱚᱭ ᱠᱟᱱᱟᱭ ᱭᱟ? ᱦᱟᱭ, ᱱᱩᱭ ᱫᱚ ᱪᱮᱫ ᱪᱚ ᱠᱤᱥᱟᱹᱬ ᱦᱚᱯᱚᱱ ᱮᱨᱟ ᱠᱟᱱᱟ᱾ ᱚᱱᱟ ᱠᱟᱰᱟ ᱢᱮᱫ ᱪᱚᱥᱢᱟ ᱠᱚ ᱦᱚᱨᱚᱜ ᱠᱟᱛᱮ ᱱᱚᱛᱮ ᱜᱮ ᱥᱚᱵᱚᱜ ᱥᱚᱡᱷᱮ ᱦᱤᱡᱩᱜ ᱠᱟᱱ ᱫᱚ᱾ ᱡᱟᱦᱟᱸ ᱠᱟᱱ ᱜᱮ, ᱦᱟᱯᱮ ᱢᱟᱲᱟᱝ ᱠᱟᱹᱴᱤᱡ ᱤᱧ ᱡᱚᱦᱟᱨ ᱟᱭ ᱞᱮᱜᱮ᱾ ᱢᱟᱰᱟᱢ, ᱡᱚᱦᱟᱨ ᱜᱮ᱾ ᱦᱮᱸ, ᱛᱩᱭᱩ ᱠᱚᱱ ᱦᱮ? ᱟᱨᱮ ᱢᱟᱰᱟᱢ, ᱛᱩᱭᱩ ᱵᱩᱨᱩ ᱨᱮ ᱦᱮ᱾ ᱛᱩᱭᱩ ᱠᱚᱱ ᱦᱮ? ᱟᱨᱮ ᱢᱟᱰᱟᱢ, ᱞᱟᱹᱭᱟᱢ ᱠᱟᱱᱟ, ᱛᱩᱭᱩ ᱵᱩᱨᱩ ᱨᱮ ᱦᱩᱣᱟ ᱦᱩᱣᱟ ᱠᱟᱨᱛᱟ ᱦᱮ᱾ ᱟᱨᱮ ᱵᱟᱵᱟ, ᱛᱩᱭᱩ ᱠᱚᱱ ᱦᱮ ᱢᱟᱱᱮ ᱟᱢ ᱫᱚᱢ ᱚᱠᱚᱭ ᱠᱟᱱᱟ ᱟᱨ ᱟᱢᱟᱜ ᱧᱩᱛᱩᱢ ᱫᱚ ᱪᱮᱫ? ᱮ ᱵᱩᱨᱩ ᱦᱳ᱾ ᱥᱟᱞᱟ ᱟᱯᱱᱟᱨ ᱴᱚᱭᱟᱜ ᱫᱚ ᱪᱤᱠᱟᱢ ᱵᱟᱰᱟᱭᱟ ᱱᱩᱭ ᱪᱮᱫ ᱮ ᱠᱩᱠᱞᱤ ᱠᱟᱱᱟ ᱢᱮᱱᱛᱮ? ᱮᱱᱟᱝ ᱠᱷᱚᱱᱮ ᱛᱩᱭᱩ ᱛᱩᱭᱩ ᱠᱟᱱᱟ᱾ ᱤᱧ ᱫᱩᱧ ᱢᱮᱱᱮᱫᱼᱟ ᱯᱟᱞᱮ ᱛᱩᱭᱩ ᱠᱟᱛᱷᱟᱭ ᱠᱩᱞᱤᱧ ᱠᱟᱱᱟ᱾ ᱢᱟᱰᱟᱢ, ᱟᱢ ᱫᱚ ᱤᱧᱟᱜ ᱧᱩᱛᱩᱢᱮᱢ ᱠᱩᱞᱤᱧ ᱠᱟᱱᱟ? ᱦᱳᱭ᱾ ᱤᱧᱟᱜ ᱧᱩᱛᱩᱢ ᱫᱚ ᱦᱩᱭᱩᱜ ᱠᱟᱱᱟ ᱥᱚᱵᱚᱜ ᱥᱚᱡᱷᱮ ᱜᱷᱟᱱᱴᱟ ᱢᱩᱨᱢᱩ᱾ ᱱᱚᱣᱟ ᱫᱚ ᱟᱨᱦᱚᱸ ᱪᱮᱫ ᱞᱮᱠᱟᱱ ᱧᱩᱛᱩᱢ? ᱪᱮᱫ ᱞᱮᱠᱟᱱ ᱥᱚᱵᱚᱜ ᱥᱚᱡᱷᱮ ᱜᱷᱟᱱᱴᱟ ᱢᱩᱨᱢᱩ᱾ ᱱᱚᱣᱟ ᱫᱚ ᱱᱚᱝᱠᱟᱱ ᱦᱚᱸ ᱧᱩᱛᱩᱢ ᱛᱟᱦᱮᱱᱟ? ᱱᱚᱣᱟ ᱫᱚ ᱤᱧ ᱜᱚᱲᱚᱢ ᱦᱟᱲᱟᱢ, ᱤᱧ ᱜᱚᱲᱚᱢ ᱵᱩᱲᱦᱤ ᱛᱤᱠᱤᱱ ᱢᱮᱥᱟ ᱠᱟᱛᱮ ᱠᱤᱱ ᱧᱩᱛᱩᱢ ᱟᱠᱟᱫᱤᱧᱟ᱾ ᱟᱪᱪᱷᱟ, ᱴᱷᱤᱠ ᱜᱮᱭᱟ᱾ ᱦᱮᱸ? ᱢᱟᱥᱮ ᱞᱟᱹᱭ ᱢᱮ, ᱱᱚᱰᱮ ᱫᱚ ᱚᱠᱟᱛᱮᱢ ᱦᱮᱡ ᱟᱠᱟᱱᱟ? ᱱᱚᱰᱮ? ᱦᱳᱭ᱾ ᱱᱚᱰᱮ ᱫᱚ ᱤᱧ ᱫᱚ ᱤᱭᱟᱹ ᱠᱷᱟᱹᱛᱤᱨ ᱤᱧ ᱦᱮᱡ ᱟᱠᱟᱱᱟ᱾ ᱤᱧ ᱡᱟᱦᱟᱱᱟᱜ ᱤᱧ ᱠᱩᱞᱤ ᱢᱮ, ᱥᱟᱯᱷᱟ ᱥᱟᱯᱷᱟ ᱞᱟᱹᱭ ᱢᱮ, ᱢᱟᱱᱮ ᱚᱠᱟᱛᱮᱢ ᱦᱮᱡ ᱟᱠᱟᱱᱟ? ᱳ ᱜᱩᱨᱩ ᱜᱳ᱾ ᱵᱟᱭᱟ ᱵᱩᱡᱷᱟᱹᱣ ᱞᱮᱱᱟ ᱭᱟ᱾ ᱮ ᱢᱮᱰᱟᱢ, ᱱᱚᱰᱮ ᱫᱚ ᱤᱧ ᱫᱚ ᱜᱩᱛᱤ ᱞᱟᱹᱜᱤᱫ ᱤᱧ ᱦᱮᱡ ᱟᱠᱟᱱᱟ᱾ ᱚ, ᱜᱩᱛᱤ ᱞᱟᱹᱜᱤᱫ ᱮᱢ ᱦᱮᱡ ᱟᱠᱟᱱᱟ? ᱦᱳᱭ, ᱦᱳᱭ᱾ ᱦᱮᱸ, ᱥᱟᱨ᱾ ᱦᱮᱸ? ᱴᱷᱤᱠ ᱤᱧ ᱵᱩᱡᱷᱟᱹᱣ ᱞᱮᱱᱟ᱾ ᱦᱮᱸ, ᱢᱟ᱾ ᱟᱪᱪᱷᱟ, ᱴᱷᱤᱠ ᱜᱮᱭᱟ᱾ ᱦᱮᱸ᱾ ᱜᱩᱛᱤᱢ ᱦᱮᱡ ᱟᱠᱟᱱᱟ, ᱟᱹᱰᱤ ᱱᱟᱯᱟᱭ ᱠᱟᱛᱷᱟ᱾ ᱦᱮᱸ, ᱦᱮᱸ᱾ ᱢᱟᱥᱮ ᱞᱟᱹᱭ ᱢᱮ, ᱦᱮᱸ? ᱪᱮᱫ ᱠᱟᱹᱢᱤ ᱠᱚᱢ ᱵᱟᱲᱟᱭᱟ? ᱚᱠᱟ ᱤᱧ? ᱦᱳᱭ᱾ ᱡᱚᱛᱚᱣᱟᱜ ᱤᱧ ᱵᱟᱰᱟᱭᱟ᱾ ᱡᱚᱛᱚᱣᱟᱜ ᱮᱢ ᱵᱟᱰᱟᱭᱟ? ᱡᱚᱛᱚᱣᱟᱜ ᱤᱧ ᱵᱟᱰᱟᱭᱟ᱾ ᱢᱟᱱᱮ? ᱰᱟᱝᱨᱤ ᱜᱩᱯᱤ, ᱠᱟᱰᱟ ᱜᱩᱯᱤ, ᱢᱮᱨᱚᱢ ᱜᱩᱯᱤ, ᱜᱩᱰᱩ ᱪᱩᱴᱤᱭᱟᱹ ᱜᱩᱯᱤ ᱠᱚᱨᱮ ᱫᱚ ᱮᱠ ᱱᱚᱢᱵᱚᱨ ᱨᱮ ᱢᱤᱱᱟᱹᱧᱟ᱾ ᱥᱟᱹᱨᱤ ᱥᱮ? ᱦᱮᱸ, ᱤᱱᱟᱹ ᱥᱩᱢᱩᱝ ᱫᱚ ᱵᱟᱝᱟ᱾ ᱟᱫᱚ? ᱥᱤᱧ ᱥᱤᱢᱤᱧ ᱜᱩᱯᱤᱭᱟ, ᱛᱤᱠᱤᱱ ᱵᱮᱲᱟ ᱵᱷᱤᱰᱤᱧ ᱜᱩᱯᱤᱭᱟ᱾ ᱦᱮᱸ᱾ ᱟᱨ ᱥᱤᱸᱜᱟᱹᱲ ᱵᱮᱲᱟ ᱫᱚ ᱠᱩᱲᱤᱧ ᱜᱩᱯᱤᱭᱟ, ᱫᱟᱠᱟ ᱡᱚᱢ ᱜᱮ ᱵᱟᱹᱧ ᱡᱚᱢᱟ᱾ ᱟᱪᱪᱷᱟ, ᱴᱷᱤᱠ ᱜᱮᱭᱟ, ᱚᱱᱟ ᱠᱚ ᱢᱟᱧ ᱠᱩᱞᱤ ᱠᱮᱫ ᱢᱮᱭᱟ᱾ ᱦᱮᱸ? ᱟᱹᱰᱤ ᱱᱟᱯᱟᱭ᱾ ᱦᱮᱸ, ᱦᱮᱸ᱾ ᱟᱨ ᱢᱤᱫᱴᱟᱝ ᱠᱟᱛᱷᱟ᱾ ᱪᱮᱫ? ᱢᱟᱥᱮ ᱦᱟᱱᱟ ᱫᱚᱢ ᱵᱟᱲᱟᱭᱟ ᱪᱮ ᱵᱟᱝᱟ? ᱮ ᱜᱩᱨᱩ ᱦᱳ᱾ ᱭᱟ, ᱟᱹᱰᱤ ᱢᱩᱥᱠᱤᱞ ᱠᱟᱛᱷᱟ, ᱦᱟᱱᱟ ᱫᱚᱭᱟ ᱪᱮᱫ ᱭᱟ? ᱮ ᱢᱮᱰᱟᱢ, ᱦᱟᱱᱟ ᱢᱟᱱᱮ ᱵᱟᱹᱧ ᱵᱩᱡᱷᱟᱹᱣ ᱞᱮᱱᱟ᱾ ᱦᱟᱱᱟ ᱢᱟᱱᱮ ᱵᱟᱢ ᱵᱩᱡᱷᱟᱹᱣ ᱞᱮᱱᱟ? ᱢᱮᱱ ᱫᱚ ᱥᱤᱭᱳᱜ᱾ ᱥᱤᱭᱳᱜ? ᱥᱤᱭᱳᱜ ᱤᱧ ᱢᱮᱱ᱾ ᱟᱹᱰᱤ ᱥᱟᱹᱨᱤ ᱠᱟᱛᱷᱟ᱾ ᱥᱟᱞᱟ ᱟᱯᱱᱟᱨ ᱵᱩᱨᱩ ᱦᱚᱲ ᱴᱚᱭᱟᱜ ᱫᱚᱢ ᱵᱟᱲᱟᱭᱟ᱾ ᱟᱪᱪᱷᱟ, ᱥᱤᱭᱳᱜ ᱠᱟᱛᱷᱟᱢ ᱠᱩᱞᱤᱧ ᱠᱟᱱᱟ? ᱦᱳᱭ ᱯᱟᱨᱟ᱾ ᱟᱨᱮ ᱚᱠᱟ ᱞᱮᱠᱟᱢ ᱥᱤ ᱦᱚᱪᱚᱧᱟ? ᱦᱚᱸ᱾ ᱛᱤᱱᱟᱹᱜ ᱜᱷᱟᱹᱲᱤᱡ ᱮᱢ ᱥᱤ ᱦᱚᱪᱚᱧᱟ? ᱦᱚᱸ᱾ ᱟᱨ ᱛᱤᱱᱟᱹᱜ ᱜᱷᱟᱹᱲᱤᱡ ᱮᱢ ᱢᱮᱛᱟᱹᱧᱟ, ᱩᱱᱟᱹᱜ ᱜᱷᱟᱹᱲᱤᱡ ᱜᱤᱧ ᱥᱤ ᱫᱟᱲᱮᱭᱟᱜᱼᱟ᱾ ᱥᱟᱹᱨᱤ ᱥᱮ? ᱴᱨᱟᱠᱴᱚᱨ ᱯᱟᱣᱟᱨ ᱴᱤᱞᱟᱨ ᱠᱚᱫᱚ ᱤᱧ ᱴᱷᱮᱱ ᱠᱷᱚᱱ ᱯᱷᱮᱞ ᱠᱚ ᱢᱟᱨᱟᱣᱟ ᱥᱮ᱾ ᱥᱟᱹᱨᱤ ᱥᱮ? ᱪᱮᱫ ᱠᱷᱟᱴᱚ ᱫᱷᱟᱨᱟ ᱜᱤᱧ ᱧᱮᱞᱮᱫ ᱢᱮ ᱫᱚ᱾ ᱦᱮᱸ? ᱦᱮᱸ ᱪᱚᱝ ᱠᱟᱲᱢᱟ ᱠᱚᱨᱮᱢ ᱰᱷᱤᱞᱣᱟᱹᱝ ᱮᱢᱟᱱᱚᱜ ᱠᱷᱟᱱ᱾ ᱮ ᱜᱩᱨᱩ ᱦᱳ᱾ ᱥᱟᱞᱟ ᱵᱮᱰᱜᱟ ᱧᱮᱞᱛᱮ ᱵᱷᱟᱹᱵᱤᱭᱟ ᱯᱟᱞᱮ ᱠᱟᱲᱢᱟ ᱵᱟᱹᱧ ᱚᱛᱟ ᱥᱮ ᱨᱟᱵᱟ᱾ ᱟᱞᱚᱢ ᱨᱟᱹᱜᱤ ᱦᱚᱪᱚᱧᱟ ᱢᱮᱛᱟᱢ ᱠᱟᱹᱱᱟᱹᱧ᱾ ᱪᱚ, ᱡᱟᱦᱟᱸ ᱞᱮᱠᱟᱱ ᱫᱩᱞᱠᱤ ᱵᱟᱹᱭᱦᱟᱹᱲ ᱫᱚ ᱦᱩᱭ ᱦᱚᱪᱚᱱᱚ᱾ ᱥᱚᱵᱚᱜ ᱥᱚᱡᱷᱮ ᱠᱟᱛᱮ ᱢᱤᱫ ᱡᱚᱠᱷᱟ ᱠᱟᱲᱢᱟᱧ ᱚᱛᱟ ᱜᱚᱫ ᱠᱟᱜᱼᱟ ᱥᱮ, ᱡᱟᱦᱟᱸ ᱞᱮᱠᱟᱱ ᱫᱩᱞᱠᱤ ᱵᱟᱹᱭᱦᱟᱹᱲ ᱦᱚᱪᱚᱱᱚ, ᱠᱷᱟᱫ ᱠᱷᱟᱫᱟᱣ ᱤᱫᱤᱭᱟ᱾ ᱟᱪᱪᱷᱟ, ᱴᱷᱤᱠ ᱜᱮᱭᱟ᱾ ᱫᱮᱞᱟ ᱛᱚᱵᱮ ᱚᱱᱟ ᱢᱟᱨᱟᱝ ᱫᱩᱞᱠᱤ ᱵᱟᱹᱭᱦᱟᱹᱲ ᱫᱮᱠᱷᱟᱣ ᱢᱟ᱾ ᱪᱮᱫ ᱞᱮᱠᱟᱱ? ᱚᱠᱟᱭ ᱱᱟᱢ? ᱚᱠᱚᱭ ᱱᱟᱯᱮ ᱦᱚᱦᱚᱭᱮᱭᱟ? ᱠᱤᱥᱟᱹᱬ ᱟᱭᱳ ᱦᱤᱡᱩᱜ ᱢᱮ ᱫᱚ᱾ ᱠᱤᱥᱟᱹᱬ ᱟᱭᱳ᱾ ᱠᱤᱥᱟᱹᱬ ᱟᱭᱳ, ᱡᱚᱦᱟᱨ ᱜᱮ᱾ ᱟᱢ ᱢᱟ ᱱᱟᱣᱟ ᱜᱤᱧ ᱧᱮᱞᱮᱫ ᱢᱮᱭᱟ᱾ ᱟᱢ ᱫᱚᱢ ᱚᱠᱚᱭ ᱠᱟᱱᱟ? ᱮ ᱜᱩᱨᱩ ᱦᱳ᱾ ᱤᱧ? ᱦᱳᱭ, ᱠᱤᱥᱟᱹᱬ ᱟᱭᱳ, ᱱᱩᱭ ᱫᱚ ᱵᱟᱭ ᱞᱟᱹᱭ ᱫᱟᱲᱮᱭᱟᱜᱼᱟ᱾ ᱱᱩᱭ ᱫᱚ ᱱᱟᱣᱟ ᱜᱮ ᱦᱮᱡ ᱟᱠᱟᱱᱟ᱾ ᱦᱳᱭ᱾ ᱟᱵᱚ ᱚᱲᱟᱜ ᱨᱤᱱ ᱱᱟᱣᱟ ᱜᱩᱛᱤ ᱠᱟᱱᱟᱭ᱾ ᱜᱚᱲᱚᱢ ᱦᱟᱲᱟᱢᱮ ᱞᱟᱹᱭ ᱵᱷᱮᱡᱟ ᱟᱠᱟᱫᱟ, ᱚᱱᱟᱛᱮ ᱦᱮᱡ ᱟᱠᱟᱱᱟ᱾ ᱠᱮᱥᱮ ᱧᱮᱞᱚᱜ ᱠᱟᱱᱟ ᱭᱳ? ᱦᱤᱨᱳᱭᱤᱱ ᱞᱮᱠᱟ ᱧᱮᱞᱚᱜ ᱠᱟᱱᱟ ᱪᱮ? ᱮᱭ! ᱤᱧ ᱢᱟ ᱢᱟᱲᱟᱝ ᱠᱷᱚᱱᱤᱧ ᱢᱮᱱ ᱟᱠᱟᱫ ᱢᱮᱭᱟ, ᱡᱟᱦᱟᱸ ᱛᱤᱥ ᱯᱮᱲᱟ ᱦᱤᱨᱤᱢ ᱪᱟᱞᱟᱜᱼᱟ, ᱩᱱ ᱥᱚᱢᱚᱭ ᱱᱚᱣᱟ ᱠᱚᱫᱚᱢ ᱦᱚᱨᱚᱜᱟ᱾ ᱟᱨ ᱚᱱᱟ ᱪᱚᱥᱢᱟ ᱦᱚᱨᱚᱜ ᱠᱟᱛᱮ ᱜᱩᱨᱤᱡ ᱫᱤᱯᱤᱞᱮᱢ ᱵᱷᱮᱡᱟᱣᱟ᱾ ᱵᱟᱝ ᱟᱭᱳ, ᱱᱚᱣᱟ ᱠᱚᱫᱚ ᱟᱫᱚ ᱵᱟᱹᱧ ᱦᱚᱨᱚᱜᱟ᱾ ᱱᱤᱛ ᱜᱮ ᱥᱟᱹᱲᱤ ᱦᱚᱨᱚᱜ ᱠᱟᱛᱮ ᱚᱲᱟᱜ ᱨᱮᱭᱟᱜ ᱠᱟᱢ ᱠᱟᱡᱽ ᱠᱚᱧ ᱧᱮᱞᱟ, ᱟᱫᱚ ᱵᱟᱹᱧ ᱦᱚᱨᱚᱜᱟ᱾ ᱥᱟᱡᱟᱜ ᱠᱟᱱᱟ, ᱟᱢᱟᱜ ᱵᱚᱦᱚᱜ ᱨᱮᱫᱚ ᱵᱩᱫᱽᱫᱷᱤ ᱢᱮᱱᱟᱜᱼᱟ ᱥᱮ ᱮᱠᱮᱱ ᱜᱩᱨᱤᱡ ᱛᱮ ᱨᱮᱰᱮᱫ ᱟᱠᱟᱱᱟ? ᱮᱭ! ᱦᱳᱭ ᱭᱳ᱾ ᱪᱮᱫ ᱤᱧ ᱢᱮᱱ ᱠᱮᱫᱟ, ᱵᱩᱡᱷᱟᱹᱣ ᱠᱮᱜᱼᱟᱢ? ᱦᱳᱭ, ᱤᱧ ᱵᱩᱡᱷᱟᱹᱣ ᱮᱱᱟ᱾ ᱩᱭᱦᱟᱹᱨ ᱫᱚᱦᱚ ᱠᱮᱜᱼᱟᱢ? ᱦᱳᱭ, ᱤᱧ ᱩᱭᱦᱟᱹᱨ᱾ ᱪᱮᱫ ᱮᱢ ᱞᱟᱸᱫᱟ ᱟᱹᱫᱤᱧᱟ? ᱵᱟᱝᱟ, ᱵᱟᱝᱟ, ᱤᱧ ᱧᱮᱞ ᱛᱮᱫᱚ ᱪᱮᱫ ᱮᱢ ᱞᱟᱸᱫᱟᱭᱮᱜᱼᱟ? ᱞᱟᱹᱭ ᱢᱮᱥᱮ, ᱪᱮᱫ ᱮᱢ ᱞᱟᱸᱫᱟᱭᱮᱜᱼᱟ? ᱞᱟᱹᱭ ᱢᱮᱥᱮ᱾ ᱥᱟᱞᱟ, ᱟᱹᱰᱤ ᱢᱟᱨᱟᱝ ᱤᱧ ᱞᱚᱥᱮᱱ ᱫᱚ ᱭᱟ᱾ ᱦᱟᱭ, ᱭᱟ, ᱱᱩᱭ ᱫᱚᱭ ᱠᱟᱹᱲᱢᱤ ᱠᱩᱲᱤ ᱠᱟᱱᱟ᱾ ᱦᱟᱭ, ᱢᱟᱥᱮ ᱵᱟᱝ ᱵᱟᱲᱟᱭ ᱠᱟᱛᱮ ᱥᱚᱵᱚᱜ ᱥᱚᱡᱷᱮ ᱠᱟᱛᱮᱧ ᱡᱚᱦᱟᱨ ᱟᱫᱮᱭᱟ᱾ ᱦᱳᱭ ᱭᱟ, ᱟᱫᱚ ᱵᱟᱵᱟ ᱛᱤᱧ ᱠᱟᱱ ᱫᱚ᱾ ᱮᱭ, ᱵᱟᱵᱟ ᱫᱚ ᱱᱟ ᱵᱟᱝᱟ᱾ ᱱᱚᱝᱠᱟ ᱡᱩᱫᱤ ᱢᱟᱲᱟᱝ ᱨᱤᱧ ᱵᱟᱰᱟᱭ ᱞᱮᱠᱷᱟᱱ ᱥᱮ, ᱢᱟᱲᱟᱝ ᱥᱚᱵᱚᱜ ᱛᱟᱭᱚᱢ ᱛᱤᱧ ᱡᱚᱦᱟᱨ ᱟᱢᱟ ᱩᱱ᱾ ᱦᱳᱭ ᱭᱟ, ᱟᱫᱚ ᱡᱚᱦᱟᱨ ᱟᱹᱫᱤᱧ ᱫᱚᱢ ᱦᱮᱲᱮᱢ ᱛᱮ᱾ ᱮ ᱵᱩᱨᱩ ᱦᱳ᱾ ᱭᱟ, ᱵᱷᱩᱞ ᱢᱟ ᱤᱧᱟᱜ ᱠᱟᱱ ᱜᱮᱭᱟ᱾ ᱥᱟᱞᱟ ᱱᱚᱝᱠᱟᱭ ᱥᱟᱡᱟᱣ ᱟᱠᱟᱱᱟ ᱡᱮ, ᱢᱟᱱᱮ, ᱩᱱᱤ ᱟᱵᱚ ᱫᱨᱚᱯᱚᱫᱤ ᱢᱩᱨᱢᱩ ᱟᱡ ᱨᱮᱱ ᱦᱚᱯᱚᱱ ᱮᱨᱟ ᱠᱚᱦᱚᱸ ᱪᱮᱫ ᱪᱚ ᱱᱚᱝᱠᱟ ᱫᱚ ᱵᱟᱠᱚ ᱥᱟᱡᱟᱜ ᱠᱟᱱᱟ᱾ ᱦᱮᱸ? ᱭᱟ, MLA, MP ᱦᱚᱯᱚᱱ ᱮᱨᱟ ᱠᱚᱦᱚᱸ ᱪᱮᱛᱟᱱ ᱠᱚ ᱯᱷᱚᱨᱚᱱ ᱠᱩᱲᱤ ᱞᱮᱠᱟᱭ ᱥᱟᱡᱟᱣ ᱟᱠᱟᱱ ᱫᱚ᱾ ᱦᱮᱸ? ᱟᱪᱪᱷᱟ, ᱵᱷᱩᱞ ᱢᱟ ᱤᱧᱟᱜ ᱠᱟᱱ ᱜᱮ, ᱡᱟᱦᱟᱸ ᱠᱟᱱ ᱜᱮ᱾ ᱟᱪᱪᱷᱟ, ᱦᱮᱸ ᱱᱟ? ᱪᱮᱫ? ᱢᱟᱥᱮ ᱞᱟᱹᱭ ᱢᱮ᱾ ᱪᱮᱫ? ᱟᱢᱟᱜ ᱧᱩᱛᱩᱢ ᱫᱚ? ᱤᱧᱟᱜ ᱧᱩᱛᱩᱢ? ᱦᱳᱭ᱾ ᱤᱧᱟᱜ ᱧᱩᱛᱩᱢ ᱫᱚ ᱨᱚᱝᱜᱚ᱾ ᱨᱚᱝᱜᱚ? ᱟᱢᱟᱜ ᱧᱩᱛᱩᱢ ᱫᱚ? ᱤᱧᱟᱜ? ᱦᱳᱭ᱾ ᱤᱧᱟᱜ ᱫᱚ ᱥᱚᱵᱚᱜ ᱥᱚᱡᱷᱮ ᱜᱷᱟᱱᱴᱟ ᱢᱩᱨᱢᱩ᱾ ᱜᱷᱟᱱᱴᱟ ᱢᱩᱨᱢᱩ? ᱦᱳᱭ᱾ ᱨᱚᱝᱜᱚ? ᱜᱷᱟᱱᱴᱟ᱾ ᱨᱚᱝᱜᱚ? ᱜᱷᱟᱱᱴᱟ᱾ ᱨᱚᱝᱜᱚ ᱜᱷᱟᱱᱴᱟ᱾ ᱜᱷᱟᱱᱴᱟ, ᱨᱚᱝᱜᱚ ᱜᱷᱟᱱᱴᱟ᱾ ᱮᱱᱟ, ᱪᱮᱫ, ᱪᱮᱫ? ᱢᱮᱱᱮᱫ ᱟᱹᱧ ᱟᱫᱚ, ᱠᱩᱲᱟᱹᱭ ᱫᱚ ᱱᱟ? ᱠᱩᱲᱟᱹᱭ? ᱦᱳᱭ, ᱦᱳᱭ, ᱦᱳᱭ᱾ ᱪᱮᱫ ᱠᱩᱲᱟᱹᱭ ᱭᱟ? ᱦᱮᱸ? ᱪᱮᱫ ᱠᱩᱲᱟᱹᱭ? ᱪᱮᱫ ᱠᱩᱲᱟᱹᱭ ᱵᱟᱢ ᱵᱟᱲᱟᱭ ᱫᱟᱲᱮᱭᱟᱜ ᱠᱟᱱᱟ? ᱵᱟᱝᱟ, ᱵᱟᱝᱟ᱾ ᱭᱟ, ᱢᱟ ᱵᱟᱛᱟᱣ ᱢᱮ᱾ ᱮᱱᱟ ᱵᱟᱢ ᱵᱟᱰᱟᱭ ᱫᱟᱲᱮᱭᱟᱜ ᱠᱟᱱᱟ? ᱵᱟᱝᱟ ᱯᱟᱨᱟ᱾ ᱮᱱᱟ ᱵᱟᱨ ᱛᱤ ᱢᱤᱫ ᱴᱷᱮᱱ ᱠᱟᱛᱮ᱾ ᱦᱚᱸ᱾ ᱵᱟᱨ ᱡᱟᱸᱜᱟ ᱞᱟᱯ ᱞᱟᱯᱟ ᱠᱟᱛᱮ᱾ ᱩᱸᱜᱩᱫ ᱠᱟᱛᱮ ᱛᱤᱱᱟᱹᱜ ᱤᱧ ᱦᱟᱨᱠᱮᱛ ᱠᱟᱱᱟ, ᱚᱱᱟ ᱫᱚ ᱪᱮᱛᱟᱱ ᱨᱤᱱᱤᱡ ᱜᱮ ᱵᱟᱰᱟᱭᱟ᱾ ᱡᱳᱨᱮᱢ ᱞᱟᱸᱜᱟ ᱟᱠᱟᱱ ᱛᱮ᱾ ᱛᱚᱵᱮ? ᱦᱮᱸ? ᱟᱪᱪᱷᱟ, ᱚᱱᱟ ᱠᱚᱫᱚ ᱡᱟᱦᱟᱸ ᱠᱟᱱ ᱜᱮ᱾ ᱦᱚᱸ᱾ ᱢᱮᱱᱮᱫ ᱟᱹᱧ, ᱧᱟᱢᱚᱜᱼᱟ? ᱪᱮᱫ ᱧᱟᱢᱚᱜᱼᱟ? ᱦᱮᱸ? ᱪᱮᱫ ᱧᱟᱢᱚᱜᱼᱟ? ᱮ ᱵᱩᱨᱩ ᱦᱳ᱾ ᱭᱟ, ᱟᱯᱱᱟᱨ ᱢᱟ ᱵᱩᱨᱩ ᱫᱤᱥᱚᱢ ᱠᱚᱲᱟ᱾ ᱥᱟᱨᱜᱟ, ᱜᱩᱰᱩ, ᱪᱩᱴᱤᱭᱟᱹ ᱠᱚ ᱜᱚᱡ ᱠᱟᱛᱮ ᱟᱞᱮ ᱫᱚ ᱞᱮᱴᱚ ᱠᱟᱛᱮ ᱞᱟᱫ ᱠᱟᱛᱮ ᱞᱮ ᱡᱚᱢ ᱠᱚᱣᱟ᱾ ᱦᱚᱸ᱾ ᱟᱫᱚ ᱤᱧ ᱢᱟ ᱡᱤᱞ ᱡᱚᱢᱤᱧ ᱯᱟᱹᱨᱠᱟᱹᱣ ᱟᱠᱟᱱᱟ᱾ ᱦᱚᱸ᱾ ᱢᱮᱱᱠᱷᱟᱱ ᱡᱤᱞ ᱵᱟᱝᱠᱷᱟᱱ ᱵᱟᱹᱧ ᱛᱟᱦᱮᱸ ᱫᱟᱲᱮᱭᱟᱜᱼᱟ᱾ ᱢᱚᱴᱷᱮ ᱵᱟᱹᱧ ᱛᱟᱦᱮᱸ ᱫᱟᱲᱮᱭᱟᱜᱼᱟ᱾ ᱟᱫᱚᱧ ᱢᱮᱱᱮᱫᱼᱟ, ᱡᱤᱞ ᱡᱚᱢ ᱧᱟᱢᱚᱜᱼᱟ ᱥᱮ? ᱦᱮᱸ, ᱧᱟᱢᱚᱜᱼᱟ᱾ ᱦᱮᱸ? ᱪᱮᱫ ᱡᱤᱞᱮᱢ ᱡᱚᱢ ᱛᱮ? ᱦᱮᱸ? ᱪᱮᱫ ᱡᱤᱞ? ᱤᱧᱟᱜ ᱫᱚ ᱵᱟᱪᱷᱟᱣ ᱜᱮ ᱵᱟᱹᱱᱩᱜᱼᱟ᱾ ᱵᱟᱪᱷᱟᱣ ᱵᱟᱹᱱᱩᱜᱼᱟ ᱢᱟᱱᱮ? ᱤᱧᱟᱜ ᱫᱚ ᱵᱟᱪᱷᱟᱣ ᱜᱮ ᱵᱟᱹᱱᱩᱜᱼᱟ᱾ ᱵᱮᱨᱮᱞᱟᱜ ᱦᱩᱭᱮᱱ, ᱤᱥᱤᱱᱟᱜ ᱦᱩᱭᱮᱱ᱾ ᱦᱚᱸ᱾ ᱟᱥᱚᱞᱮ ᱯᱚᱨᱚᱵᱽ᱾ ᱟᱨᱮᱢ ᱵᱟᱲᱟᱭᱟᱢ? ᱪᱮᱫ? ᱨᱚᱦᱚᱲ ᱫᱟᱠᱟ ᱥᱟᱞᱟᱜ ᱠᱷᱟᱱ ᱢᱟ ᱜᱟᱵᱟ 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 ᱜᱟᱵᱤᱧ ᱮᱢᱟᱜᱼᱟ᱾ ᱳᱭ! ᱚᱠᱚᱭᱟᱜ ᱜᱟᱵᱮ ᱜᱟᱵ, ᱜᱟᱵᱮ ᱜᱟᱵ, ᱜᱟᱵᱮ ᱜᱟᱵ? ᱮᱭ! ᱡᱚᱦᱟᱨ ᱜᱮ᱾ ᱟᱢ ᱥᱚᱲᱟ ᱫᱚ ᱚᱠᱚᱭ? ᱳᱭ! ᱮ ᱵᱩᱨᱩ ᱦᱳ᱾ ᱚᱠᱚᱭ? ᱤᱭᱟᱹ, ᱤᱧ ᱵᱟᱵᱤᱱ ᱧᱮᱞ ᱴᱷᱤᱠᱟᱹ ᱫᱟᱲᱮᱭᱟᱹᱧ ᱠᱟᱱᱟ? ᱦᱮᱸ? ᱤᱧ? ᱟᱢ? ᱮ ᱜᱚᱲᱚᱢ ᱦᱟᱲᱟᱢ, ᱦᱮᱸ? ᱱᱩᱭ ᱫᱚ ᱵᱟᱭ ᱞᱟᱹᱭ ᱫᱟᱲᱮᱭᱟᱜᱼᱟ᱾ ᱦᱮᱸ? ᱱᱩᱭ ᱯᱟᱨᱟ ᱟᱵᱚ ᱨᱮᱱ ᱱᱟᱣᱟ ᱜᱩᱛᱤ ᱠᱟᱱᱟ᱾ ᱦᱮᱸ? ᱥᱚᱲᱟ ᱡᱚᱛᱚ ᱟᱢ ᱜᱮᱢ ᱪᱟᱯᱩᱭᱟ᱾ ᱦᱮᱸ? ᱦᱮᱸ? ᱚᱠᱚᱭ ᱠᱩᱞᱤ ᱠᱟᱱᱟ ᱩᱱᱤ ᱵᱟᱝ ᱞᱟᱹᱭ ᱠᱟᱛᱮ? ᱩᱱᱤ ᱫᱚ ᱟᱵᱚ ᱨᱮᱱ ᱱᱟᱣᱟ ᱜᱩᱛᱤ ᱠᱟᱱᱟ᱾ ᱧᱮᱞᱟᱢ, ᱚᱱᱟ ᱜᱩᱛᱤ ᱢᱩᱪᱟᱹᱫ ᱨᱮᱜᱮ ᱞᱟᱝ ᱯᱟᱦᱟᱨ ᱢᱮ, ᱪᱮᱫ ᱞᱮᱠᱟᱢ ᱵᱩᱡᱷᱟᱹᱣ? ᱮᱠᱮ ᱟᱭ᱾ ᱮ ᱜᱚᱲᱚᱢ᱾ ᱦᱮᱸ? ᱧᱮᱞᱮ ᱢᱮᱥᱮ ᱪᱮᱫ ᱞᱮᱠᱟᱭ ᱠᱚᱭᱚᱜ ᱠᱟᱫᱤᱧᱟ᱾ ᱦᱮᱸ? ᱤᱧ ᱫᱚ ᱟᱹᱰᱤ ᱡᱳᱨ ᱵᱚᱛᱚᱨ ᱜᱤᱧ ᱵᱩᱡᱷᱟᱹᱣᱮᱜᱼᱟ᱾ ᱟᱫᱚ ᱠᱚᱭᱚᱜ ᱛᱮᱫᱚ ᱢᱮᱲᱮ ᱜᱚᱫ ᱮᱱᱟ ᱵᱟ? ᱟᱞᱚᱢ ᱨᱟᱹᱜᱤ ᱦᱚᱪᱚᱧᱟ, ᱢᱮᱛᱟᱢ ᱠᱟᱹᱱᱟᱹᱧ᱾ ᱟᱨ ᱵᱟᱝᱠᱷᱟᱱ ᱥᱚᱵᱚᱜ ᱥᱚᱡᱷᱮ ᱠᱟᱛᱮ ᱞᱟᱝ ᱮᱢᱟᱢᱟ, ᱢᱮᱱᱠᱷᱟᱱ ᱚᱱᱟ ᱢᱟ ᱦᱟᱹᱥᱩ ᱠᱚᱞᱟᱝ ᱢᱟᱨᱠᱚᱛ ᱜᱚᱫ ᱠᱟᱜᱼᱟ᱾ ᱦᱮᱸ? ᱪᱮᱫ ᱮᱢ ᱢᱮᱱ ᱠᱮᱜᱼᱟ, ᱜᱚᱲᱚᱢᱤᱧ ᱠᱩᱲᱤᱢ ᱥᱚᱵᱚᱜ? ᱟᱫᱚ ᱵᱟᱹᱧ ᱥᱚᱵᱚᱜᱮᱭᱟ? ᱵᱟᱝ ᱮᱢ ᱥᱚᱵᱚᱜᱮᱭᱟ? ᱠᱚᱭᱚᱜ ᱛᱮ ᱦᱮᱲᱚᱜ ᱠᱟᱱᱟ, ᱵᱟᱹᱧ ᱥᱚᱵᱚᱜᱮᱭᱟ? ᱢᱟᱥᱮ, ᱢᱟᱥᱮ ᱥᱚᱵᱚᱜ᱾ ᱢᱟ, ᱢᱟ ᱥᱚᱵᱚᱜ᱾ ᱢᱩᱨᱩ ᱥᱚᱲᱟ ᱠᱷᱟᱴᱚ ᱮᱸᱜᱽᱲᱟᱢ ᱵᱮᱰᱜᱟ ᱞᱚᱣᱟ ᱡᱷᱟᱨᱱᱟ ᱪᱚᱴ ᱠᱷᱚᱱ ᱵᱷᱩᱡᱽᱞᱤ ᱵᱩᱥᱟᱹᱜ᱾ ᱫᱚᱢᱮ ᱥᱚᱵᱚᱜ ᱥᱟᱱᱟ ᱢᱮᱢ ᱵᱟᱭᱟ᱾ ᱮ, ᱜᱚᱲᱚᱢ᱾ ᱱᱩᱭᱮᱢ ᱵᱚᱫᱚᱞᱟᱭ ᱠᱟᱱᱟ᱾ ᱦᱳᱭ ᱯᱟᱨᱟ, ᱱᱩᱭᱤᱧ ᱵᱚᱨᱚᱣᱟᱭ ᱠᱟᱱᱟ᱾ ᱱᱩᱭᱮᱢ ᱵᱚᱨᱚᱣᱟᱭ ᱦᱳᱭ ᱯᱟᱨᱟ᱾ ᱵᱟᱢ ᱧᱮᱞᱮ ᱠᱟᱱᱟ ᱚᱠᱟ ᱞᱮᱠᱟᱭ ᱧᱮᱞᱚᱜ ᱠᱟᱱᱟ? ᱚᱠᱟ ᱞᱮᱠᱟᱭ ᱧᱮᱞᱚᱜ ᱠᱟᱱ ᱛᱮ? ᱥᱟᱞᱟ 5 ᱠᱮᱡᱤ ᱥᱤᱞᱤᱱᱰᱟᱨ ᱞᱮᱠᱟᱭ ᱧᱮᱞᱚᱜ ᱠᱟᱱᱟ᱾ ᱥᱟᱹᱨᱤ ᱜᱮᱛᱚ᱾ ᱱᱩᱭᱮᱢ ᱵᱚᱨᱚᱣᱟᱭ ᱠᱟᱱᱟ᱾ ᱮ ᱵᱩᱨᱩ ᱜᱚ᱾ ᱠᱷᱚᱵᱚᱨᱫᱟᱨᱤᱧ ᱢᱮᱛᱟᱵᱤᱱ ᱠᱟᱱᱟ᱾ ᱦᱮᱸ? ᱤᱧᱟᱜ ᱵᱚᱰᱤ ᱯᱷᱤᱴᱱᱮᱥ ᱵᱤᱥᱚᱭ ᱛᱮ ᱱᱚᱝᱠᱟᱱᱟᱜ ᱠᱟᱛᱷᱟ ᱟᱞᱚᱵᱤᱱ ᱢᱮᱱᱟ᱾ ᱦᱮᱸ᱾ ᱟᱨ ᱵᱟᱝᱠᱷᱟᱱ ᱫᱚ ᱵᱮᱥᱟ ᱵᱟᱝ ᱦᱩᱭᱩᱜᱼᱟ᱾ ᱮ ᱵᱟᱯᱩ᱾ ᱥᱟᱞᱟ, ᱜᱮᱥ ᱥᱤᱞᱤᱱᱰᱟᱨ ᱮ ᱢᱮᱛᱟᱫᱤᱧᱟ᱾ ᱦᱮᱸ? ᱵᱟᱝᱟ, ᱵᱟᱝᱟ, ᱜᱮᱥ ᱥᱤᱞᱤᱱᱰᱟᱨ ᱮ ᱢᱮᱛᱟᱫᱤᱧᱟ᱾ ᱵᱮᱥᱟ ᱫᱚ ᱵᱟᱝ ᱦᱩᱭᱩᱜᱼᱟ, ᱢᱮᱛᱟᱵᱤᱱ ᱠᱟᱹᱱᱟᱹᱧ᱾ ᱪᱮᱫ ᱵᱮᱥᱟ ᱵᱟᱝ ᱦᱩᱭᱩᱜᱼᱟ? ᱵᱟᱵᱟ, ᱪᱮᱫ ᱵᱮᱥᱟ ᱫᱚ ᱵᱟᱝ ᱦᱩᱭᱩᱜᱼᱟ? ᱦᱮᱸ? ᱮ ᱵᱩᱨᱩ ᱦᱳ᱾ ᱭᱟ ᱢᱟᱥᱮ, ᱟᱹᱠᱤᱱᱟᱜ ᱚᱲᱟᱜ ᱨᱮ ᱦᱮᱡ ᱠᱟᱛᱮ ᱱᱚᱰᱮᱢ ᱫᱷᱚᱢᱠᱟᱱᱤ ᱛᱤᱧ ᱫᱚ ᱵᱟᱹᱠᱤᱱ ᱫᱟᱞ ᱢᱮᱭᱟ? ᱵᱟᱝᱟ, ᱵᱟᱝᱟ, ᱵᱟᱹᱧ ᱪᱟᱞᱟᱣ ᱡᱚᱝᱟ, ᱵᱚᱨᱚᱝ ᱮᱱᱦᱚᱸ ᱱᱚᱰᱮ ᱫᱚ ᱵᱟᱹᱧ ᱛᱟᱦᱮᱱᱟ᱾ ᱵᱟᱝᱟ, ᱵᱟᱝᱟ, ᱟᱹᱵᱤᱱᱟᱜ ᱜᱮ ᱵᱮᱥᱟᱜ ᱫᱚ ᱦᱩᱭ ᱠᱚᱜ ᱢᱟ ᱜᱚᱢᱠᱮ, ᱦᱮᱸ᱾ ᱤᱧᱟᱜ ᱫᱚ ᱠᱷᱟᱨᱟᱯᱟᱜ ᱦᱩᱭ ᱠᱚᱜ ᱢᱟ᱾ ᱟᱢᱟᱜ ᱫᱚ ᱠᱷᱟᱨᱟᱯ ᱜᱮ᱾ ᱦᱳᱭ, ᱤᱧᱟᱜ ᱫᱚ ᱠᱷᱟᱨᱟᱯᱟᱜ ᱜᱮ ᱦᱩᱭ ᱠᱚᱜ ᱢᱟ᱾ ᱟᱫᱚ ᱵᱟᱹᱧ ᱛᱟᱦᱮᱱᱟ᱾ ᱦᱮᱸ? ᱚᱠᱟ ᱦᱚᱨ ᱛᱤᱧ ᱦᱮᱡ ᱟᱠᱟᱱᱟ, ᱚᱱᱟ ᱦᱚᱨ ᱛᱤᱧ ᱥᱮᱱ ᱡᱚᱝᱟ᱾ ᱩᱴᱷᱟᱹᱣ ᱢᱮ᱾ ᱭᱟ, ᱟᱹᱵᱤᱱ ᱵᱟᱱᱟ ᱦᱚᱲ ᱢᱟ ᱱᱤᱛ ᱠᱷᱚᱱ ᱜᱮᱵᱤᱱ ᱥᱚᱵᱚᱜ ᱠᱮᱫᱟ᱾ ᱩᱫᱷᱟᱨ, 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 ᱩᱫᱷᱟᱨ᱾ ᱩᱫᱷᱟᱨ, ᱩᱫᱷᱟᱨ, ᱩᱫᱷᱟᱨ᱾ लेमन टी, लाल चाय, मसाला चाय, नमक चाय, गरम में ठंडा चाय। ᱚᱱᱟ ᱟᱢᱟᱜ ᱨᱟᱹᱥᱩᱱ ᱠᱟᱴᱟ ᱫᱮᱠᱷᱟᱣ ᱠᱟᱛᱮ, ᱟᱨ ᱚᱱᱟ ᱪᱟᱢᱯᱩ ᱞᱩᱛᱤ ᱨᱮ ᱞᱤᱯᱤᱥᱴᱤᱠ ᱞᱟᱜᱟᱣ ᱠᱟᱛᱮ, ᱟᱨ ᱚᱱᱟ ᱪᱟᱨᱮᱡ ᱰᱟᱸᱰᱟ ᱦᱤᱞᱟᱹᱣ ᱠᱟᱛᱮ ᱠᱚᱢ ᱥᱴᱟᱭᱤᱞ ᱛᱮᱢ ᱢᱮᱱ ᱜᱚᱫ ᱠᱮᱭᱟ, "ᱩᱫᱷᱟᱹᱨ, ᱩᱫᱷᱟᱹᱨ, ᱦᱮᱸᱫᱟ ᱠᱟᱱᱟ?" ᱟᱢ ᱫᱚ ᱤᱧ ᱴᱷᱮᱱ ᱛᱤᱱᱟᱹᱜ ᱩᱫᱷᱟᱹᱨ ᱠᱟᱱ ᱛᱮ ᱩᱫᱷᱟᱹᱨ ᱮᱢ ᱠᱚᱭ ᱠᱤᱫᱤᱧᱟ? ᱞᱚᱜᱚᱱ ᱞᱟᱹᱭ ᱢᱮ᱾ ᱟᱨ ᱵᱟᱝᱠᱷᱟᱱ ᱚᱱᱟ ᱠᱟᱰᱟ ᱜᱩᱯᱤ ᱦᱟᱯᱟᱢ ᱧᱮᱞᱮᱫ ᱛᱤᱧᱟ? ᱱᱚᱣᱟ ᱛᱮᱜᱮ ᱞᱟᱝ ᱮ, ᱵᱟᱠᱚ ᱨᱟᱹᱜᱤᱜᱼᱟ, ᱵᱩᱡᱷᱟᱹᱣ᱾ ᱪᱮᱠᱟᱛᱮ ᱵᱟᱹᱧ ᱨᱟᱹᱜᱤᱜᱼᱟ? ᱵᱟᱠᱚ ᱨᱟᱹᱜᱤᱜᱼᱟ᱾ ᱦᱮᱸ? ᱵᱩᱡᱷᱟᱹᱣ, ᱟᱢ ᱚᱲᱟᱜ ᱨᱤᱱᱤᱡ ᱜᱤᱫᱽᱨᱟᱹ ᱞᱮᱠᱟᱢ ᱛᱟᱦᱮᱱᱟ, ᱵᱩᱡᱷᱟᱹᱣ᱾ ᱮ, ᱱᱤᱛᱚᱜ ᱢᱟ ᱟᱵᱚ ᱢᱟᱵᱚᱱ ᱯᱮᱲᱟᱭᱮᱱᱟ᱾ ᱯᱮᱲᱟᱭᱮᱱᱟ? ᱦᱮᱸ᱾ ᱮ, ᱟᱵᱚ ᱫᱚᱵᱚᱱ ᱵᱷᱟᱵᱮ ᱢᱮ, ᱟᱵᱚ ᱵᱚᱱ ᱯᱮᱲᱟᱭᱮᱱᱟ᱾ ᱦᱮᱸ᱾ ᱮᱠᱫᱚᱢ ᱱᱚᱣᱟ ᱚᱲᱟᱜ ᱨᱮ ᱚᱲᱟᱜ ᱨᱤᱱᱤᱡ ᱜᱤᱫᱽᱨᱟᱹ ᱞᱮᱠᱟᱢ ᱛᱟᱦᱮᱱᱟ᱾ ᱟᱫᱚ ᱛᱚᱵᱮ ᱩᱱᱤ ᱪᱮᱫᱟᱜ ᱩᱫᱷᱟᱹᱨ ᱮ ᱠᱚᱭᱤᱧᱟ ᱭᱟ? ᱭᱟ, ᱩᱫᱷᱟᱹᱨ ᱠᱚᱫᱚ ᱵᱟᱭ ᱠᱚᱭᱤᱧᱟ᱾ ᱟᱫᱚ ᱪᱮᱫ ᱮ ᱠᱚᱭᱤᱧ ᱠᱟᱱᱟ? ᱱᱩᱭ ᱫᱚ ᱮᱠᱫᱚᱢ ᱚᱞᱚᱜ ᱯᱟᱲᱦᱟᱣ ᱠᱚᱫᱚ ᱵᱟᱭ ᱵᱟᱲᱟᱭᱟ᱾ ᱟᱫᱚ? ᱮᱠᱫᱚᱢ ᱞᱮᱸᱜᱟ ᱛᱤ ᱛᱮ ᱫᱚᱥᱠᱚᱛ ᱵᱟᱞᱟ ᱠᱩᱲᱤ ᱠᱟᱱᱟᱭ᱾ ᱟᱪᱪᱷᱟ᱾ ᱮ, ᱱᱩᱭ ᱫᱚ ᱯᱟᱲᱦᱟᱣ ᱞᱮᱠᱟ ᱠᱟᱛᱷᱟ ᱥᱟᱹᱨᱤ ᱠᱩᱲᱤ ᱠᱟᱱ ᱛᱟᱢᱟᱭ ᱚᱱᱟ᱾ ᱚ ᱦᱚ᱾ ᱦᱮᱸ? ᱟᱫᱚ ᱪᱮᱫ ᱟᱫᱚ ᱚᱱᱟ ᱩᱫᱷᱟᱹᱨ ᱩᱫᱷᱟᱹᱨ ᱫᱚᱭ ᱢᱮᱛᱟᱹᱧ ᱠᱟᱱᱟ? ᱭᱟ, ᱩᱫᱷᱟᱹᱨ ᱫᱚ ᱵᱟᱝ, ᱟᱫᱚ? ᱟᱡ ᱫᱚ ᱦᱤᱱᱫᱤ ᱤᱝᱞᱤᱥ ᱛᱮ ᱨᱚᱲ ᱥᱟᱱᱟᱭᱮ ᱠᱟᱱᱟ᱾ ᱦᱮᱸ᱾ ᱚᱱᱟ ᱦᱚᱭᱛᱮ ᱜᱟᱱᱮᱜᱼᱟᱭ ᱥᱮ, ᱦᱮᱸ? ᱚ ᱦᱚ᱾ ᱱᱩᱭ ᱫᱩᱸᱫᱷᱤ ᱤᱝᱜᱽᱲᱟ᱾ ᱟᱪᱪᱷᱟ, ᱟᱪᱪᱷᱟ, ᱟᱪᱪᱷᱟ᱾ ᱮᱠᱫᱚᱢ ᱠᱷᱟᱞ ᱵᱟᱹᱨᱩᱰᱟᱝ ᱞᱮᱠᱟᱢ ᱧᱮᱞᱚᱜ ᱠᱟᱱᱟ᱾ ᱦᱮᱸ? ᱦᱟᱸᱰᱮ ᱩᱫᱷᱟᱹᱨ ᱢᱩᱫᱷᱟᱹᱨ ᱠᱟᱱᱟ᱾ ᱟᱫᱚ? ᱛᱚᱵᱮ? ᱮ ᱵᱟᱯᱩ᱾ ᱦᱮᱸ᱾ ᱟᱪᱪᱷᱟ, ᱱᱤᱛᱚᱜ ᱢᱟᱵᱚᱱ ᱯᱮᱲᱟᱭᱮᱱᱟ᱾ ᱦᱮᱸ? ᱯᱮᱲᱟ? ᱟᱢ ᱱᱚᱣᱟ ᱚᱲᱟᱜ ᱨᱮ, ᱟᱪᱪᱷᱟ, ᱞᱟᱹᱭ ᱢᱮᱥᱮ ᱵᱟᱯᱩ᱾ ᱦᱮᱸ᱾ ᱛᱤᱱᱟᱹᱜ ᱠᱩᱲᱟᱹᱭᱮᱢ ᱦᱟᱛᱟᱣᱟ? ᱮ ᱵᱟᱵᱟ, ᱜᱟᱱᱚᱜ ᱠᱟᱱᱟ᱾ ᱭᱟ, ᱡᱟᱹᱥᱛᱤ ᱫᱚ ᱵᱟᱹᱧ ᱞᱟᱹᱭᱟ, ᱠᱚᱢ ᱧᱚᱜ ᱜᱤᱧ ᱞᱟᱹᱭᱟ᱾ ᱤᱭᱟᱹ ᱜᱚᱝᱠᱮ᱾ ᱦᱮᱸ᱾ ᱤᱭᱟᱹ ᱠᱟᱹᱢᱤᱭᱟ? ᱦᱮᱸ᱾ ᱛᱚᱵᱮ ᱵᱟᱱᱟ ᱦᱚᱲ ᱛᱮᱞᱤᱧ ᱪᱟᱜ᱾ ᱦᱮᱸ? ᱦᱮᱸ? ᱥᱴᱚᱯ, ᱰᱤᱥᱴᱟᱵ ᱛᱷᱤᱨ ᱢᱮ᱾ ᱪᱮᱫᱟᱜ? ᱪᱮᱫ ᱠᱷᱟᱹᱛᱤᱨ ᱤᱧᱟᱹᱜ ᱧᱩᱛᱩᱢᱮᱢ ᱦᱚᱦᱚ ᱠᱮᱜᱼᱟ? ᱦᱮᱸ? ᱟᱢᱟᱜ ᱧᱩᱛᱩᱢ? ᱦᱳᱭ᱾ ᱟᱢᱟᱜ ᱧᱩᱛᱩᱢ ᱫᱚ ᱪᱮᱫ ᱭᱟ? ᱦᱮᱸ? ᱦᱮᱸ? ᱪᱟᱯᱩ᱾ ᱢᱩᱪᱟᱹᱫ ᱨᱮ ᱟᱢ ᱦᱚᱸ ᱪᱮᱫ ᱮᱢ ᱪᱟᱯᱩ ᱠᱤᱫᱤᱧᱟ ᱜᱚ? ᱵᱟᱝᱟ ᱜᱚ, ᱞᱟᱹᱭᱟᱭ ᱠᱟᱱ ᱛᱟᱦᱮᱱ᱾ ᱟᱪᱪᱷᱟ, ᱟᱪᱪᱷᱟ᱾ ᱚᱱᱟᱛᱮ ᱜᱚᱝᱠᱮ ᱛᱤᱠᱤᱱ ᱫᱚᱠᱤᱱ ᱨᱟᱹᱜᱤᱜ ᱠᱟᱱᱟ ᱵᱟ? ᱟᱪᱪᱷᱟ ᱜᱚᱝᱠᱮ, ᱦᱮᱸ᱾ ᱟᱪᱪᱷᱟ ᱴᱷᱤᱠ ᱜᱮᱭᱟ, ᱟᱫᱚ ᱵᱟᱹᱞᱤᱧ ᱧᱩᱛᱩᱢᱟ, ᱦᱮᱸ? ᱟᱪᱪᱷᱟ᱾ ᱤᱭᱟᱹ, ᱢᱮᱱᱮᱫ ᱛᱟᱦᱮᱱᱤᱧ ᱪᱮᱫ ᱢᱟᱥᱮ? ᱢᱟᱥᱮ ᱪᱮᱫ? ᱟᱞᱮ ᱚᱱᱟ ᱵᱩᱨᱩ ᱫᱤᱥᱚᱢ ᱠᱷᱚᱱ, ᱦᱮᱸ᱾ ᱟᱞᱮ ᱵᱩᱨᱩ ᱫᱤᱥᱚᱢ ᱠᱷᱚᱱ ᱪᱮᱫ ᱛᱟᱹᱠᱤᱱ ᱟᱹᱜᱩ ᱛᱚᱨᱟ ᱟᱠᱟᱫ? ᱦᱮᱸ᱾ ᱟᱫᱚ ᱟᱵᱚ ᱯᱮ ᱦᱚᱲ ᱢᱮᱥᱟ ᱠᱟᱛᱮ ᱫᱮᱡ ᱠᱟᱛᱮ ᱵᱚᱱ ᱪᱟᱯᱩᱭᱟ᱾ ᱦᱳᱭ᱾ ᱭᱟ, ᱟᱫᱚᱧ ᱢᱮᱱ ᱠᱮᱫ ᱫᱚ, ᱮ ᱵᱟᱝᱟ, ᱵᱟᱝᱟ, ᱢᱟ ᱱᱟᱥᱮᱱᱟᱜ ᱥᱤᱞᱤᱯ ᱜᱚᱫ ᱮᱱᱟ᱾ ᱢᱮᱛᱟᱢ ᱠᱟᱹᱱᱟᱹᱧ ᱪᱩᱯᱪᱟᱯ ᱚᱲᱟᱜ ᱵᱷᱤᱛᱤᱨ ᱪᱟᱞᱟᱜ ᱢᱮ, ᱟᱢ ᱫᱚ ᱠᱟᱹᱢᱤ ᱵᱚᱲᱚ ᱛᱟᱢ᱾ ᱦᱮᱸ, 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 ᱴᱷᱤᱠ ᱜᱮᱭᱟ, ᱛᱚᱵᱮᱧ ᱪᱟᱞᱟᱜ ᱠᱟᱱᱟ᱾ ᱪᱟᱞᱟᱜ ᱢᱮ᱾ ᱦᱮᱸ, ᱪᱟᱞᱟᱜ ᱠᱟᱱᱟ ᱜᱚᱝᱠᱮ᱾ ᱪᱟᱞᱟᱜ ᱢᱮ᱾ ᱦᱮᱸ, ᱪᱟᱞᱟᱜ ᱠᱟᱱᱟ᱾ ᱟᱡ ᱪᱩᱯ ᱪᱟᱞᱟᱜ᱾ ᱟᱨᱮ ᱪᱤᱞᱤ ᱟᱯᱮ ᱵᱷᱟᱵᱤ ᱠᱮᱫ ᱠᱚᱣᱟ? ᱥᱟᱞᱟ ᱛᱮᱦᱮᱧ ᱜᱟᱯᱟ ᱡᱩᱫᱤ ᱠᱚ ᱦᱤᱡᱩᱜ, ᱤᱧᱟᱹᱜ ᱧᱩᱛᱩᱢ ᱧᱩᱢ ᱠᱟᱛᱮ ᱥᱟᱞᱟ ᱟᱯᱮ ᱫᱚ ᱵᱚᱱ ᱥᱟᱢᱱᱮ ᱠᱮᱫ ᱠᱚᱣᱟ᱾ ᱟᱨᱮ ᱪᱤᱞᱤ ᱯᱮ ᱵᱷᱟᱵᱤ ᱠᱮᱫ ᱠᱚᱣᱟ? ᱵᱟᱵᱟ, ᱤᱧ ᱫᱚ ᱪᱤᱞᱤ ᱯᱮ ᱵᱷᱟᱵᱤ ᱠᱮᱫ ᱠᱚᱣᱟ? ᱟᱢ ᱥᱟᱞᱟ ᱫᱚ ᱛᱮᱦᱮᱧ ᱠᱷᱚᱱᱟᱜ ᱜᱮ ᱡᱩᱫᱤ ᱵᱟᱹᱧ ᱟᱠᱚᱴ, ᱮᱱᱠᱷᱟᱱ ᱤᱧ ᱫᱚ ᱵᱟᱭ ᱥᱟᱹᱨᱤ ᱞᱮᱧᱟ᱾ ᱟᱭ, ᱟᱭ᱾ ᱦᱮᱡ ᱞᱮᱱ ᱢᱮ᱾ ᱦᱮᱡ ᱞᱮᱱ ᱢᱮ᱾ ᱪᱮᱫ ᱭᱟ? ᱮ, ᱩᱱᱤ ᱛᱤᱥ ᱨᱮ ᱧᱮᱯᱮᱞ ᱵᱟᱝ, ᱛᱤᱥ ᱨᱮ ᱨᱚᱯᱚᱲ ᱵᱟᱝ᱾ ᱵᱟᱵᱟ ᱪᱮᱫ ᱞᱮᱠᱟᱢ ᱦᱤᱞᱟᱹᱣ ᱟᱫᱮᱭᱟ, ᱦᱮᱸ? ᱵᱟᱝ, ᱜᱚᱲᱚᱢ ᱤᱭᱟᱹ, ᱚᱲᱟᱜ ᱤᱧ ᱫᱮᱠᱷᱟᱣᱟᱭ ᱠᱟᱱᱟ᱾ ᱚᱲᱟᱜ ᱮᱢ ᱫᱮᱠᱷᱟᱣᱟᱭ ᱠᱟᱱᱟ, ᱫᱮᱠᱷᱟᱣ ᱫᱚ ᱤᱧᱤᱧ ᱢᱮᱛᱟᱢ ᱠᱟᱱᱟ ᱵᱟᱝ᱾ ᱦᱮᱸ? ᱪᱷᱚᱲᱟ, ᱩᱱᱤ ᱠᱚᱲᱟ ᱛᱮᱦᱮᱧ ᱦᱮᱡ ᱠᱚᱱᱟ, ᱦᱟᱹᱱᱤ ᱥᱟᱞᱟ ᱵᱟᱹᱵᱩ ᱛᱟᱭ, ᱛᱟᱭ, ᱵᱟᱭ, ᱵᱟᱭ᱾ ᱮᱱᱟ ᱮ ᱜᱚᱲᱚᱢ᱾ ᱪᱮᱫ? ᱜᱚᱲᱚᱢ ᱭᱟ᱾ ᱪᱮᱫ ᱜᱚᱲᱚᱢ? ᱮᱱᱟ ᱟᱞᱟᱝᱟᱜ ᱠᱟᱛᱷᱟ ᱦᱚᱸ ᱩᱭᱦᱟᱹᱨ ᱢᱮᱥᱮ ᱱᱟᱦᱟᱜ᱾ ᱪᱮᱫ ᱠᱟᱛᱷᱟ ᱜᱚᱲᱚᱢ? ᱚ ᱦᱚ, ᱠᱩᱲᱤ ᱢᱟ ᱯᱮ ᱪᱮᱴᱷᱟ ᱫᱚ᱾ ᱮ ᱜᱚᱲᱚᱢ᱾ ᱮ ᱜᱚᱲᱚᱢ᱾ ᱮᱱᱟ ᱟᱞᱟᱝᱟᱜ ᱠᱟᱛᱷᱟ ᱱᱟᱥᱮᱱᱟᱜ ᱩᱭᱦᱟᱹᱨ ᱢᱮᱥᱮ ᱱᱟ᱾ ᱮ ᱜᱚᱲᱚᱢ, ᱚᱱᱟ ᱠᱚᱫᱚ ᱟᱢ ᱜᱮ ᱥᱮ᱾ ᱜᱚᱲᱚᱢ ᱱᱟ᱾ ᱪᱮᱫ? ᱮ ᱜᱚᱲᱚᱢ᱾ ᱪᱮᱫ? ᱱᱚᱣᱟ ᱜᱮ ᱯᱟᱞᱮ ᱠᱚ ᱢᱮᱱᱟ᱾ ᱪᱮᱫ ᱠᱚ ᱢᱮᱱᱟ ᱜᱚᱲᱚᱢ? ᱠᱚᱦᱚᱸᱰᱟ ᱫᱚ ᱛᱤᱱᱟᱹᱜ ᱦᱟᱲᱟᱢᱚᱜᱼᱟ, ᱩᱱᱟᱹᱜ ᱜᱮ ᱦᱮᱲᱮᱢᱚᱜᱼᱟ᱾ ᱥᱟᱹᱨᱤ ᱜᱮ ᱛᱚ᱾ ᱟᱞᱮ ᱢᱮᱛᱷᱟ ᱵᱷᱟᱜᱽᱱᱤᱭᱟᱜ ᱵᱟᱯᱞᱟ ᱪᱟᱵᱟ ᱠᱮᱫ ᱪᱟᱵᱟᱜ ᱢᱟ᱾ ᱤᱱᱟᱹ ᱠᱷᱟᱱ? ᱤᱱᱟᱹ ᱛᱟᱭᱚᱢ ᱦᱚᱸ᱾ ᱟᱞᱟᱝ ᱵᱟᱱᱟ ᱦᱚᱲ ᱢᱮᱥᱟ ᱠᱟᱛᱮ ᱞᱟᱝ ᱪᱟᱯᱩᱭᱟ᱾ ᱮᱭᱟ, ᱫᱟᱞ ᱨᱮᱭᱟᱜ ᱦᱚᱸ ᱵᱟᱹᱭ ᱥᱤᱢᱟᱹ ᱥᱟᱨᱮ ᱢᱮᱱᱟᱜ ᱜᱮᱭᱟ ᱭᱟ᱾ ᱫᱚᱠᱟᱱ ᱚᱲᱟᱜ ᱨᱮᱢ ᱯᱟᱦᱟᱨ ᱠᱮᱫᱮᱭᱟ, ᱡᱩᱫᱤ ᱫᱚᱠᱟᱱ ᱚᱲᱟᱜ ᱥᱤᱞᱯᱤ ᱡᱩᱫᱤᱢ ᱯᱟᱦᱟᱨ ᱡᱷᱤᱡ ᱠᱮᱭᱟ, ᱛᱟᱦᱚᱞᱮ ᱫᱚᱠᱟᱱ ᱚᱲᱟᱜ ᱨᱮ ᱥᱚᱣᱫᱟ ᱴᱷᱤᱠ ᱛᱟᱦᱮᱱᱟ ᱛᱚ? ᱵᱟᱝᱟ ᱛᱟᱦᱮᱸ ᱦᱚᱪᱚᱱᱚᱜ᱾ ᱮᱱᱦᱚᱸ ᱟᱢᱟᱜ ᱫᱚᱠᱟᱱ ᱚᱲᱟᱜ ᱱᱚᱝᱠᱟ ᱫᱟᱞᱤᱧ ᱫᱟᱞᱟ, ᱚᱱᱟ ᱥᱤᱞᱯᱤᱧ ᱢᱟ ᱥᱟᱺᱜᱤᱧ ᱨᱮᱭᱟᱜ ᱠᱟᱛᱷᱟ, ᱚᱱᱟ ᱠᱟᱸᱛ ᱛᱮᱫ ᱠᱚᱧ ᱫᱟᱞ ᱨᱟᱹᱯᱩᱫ ᱤᱫᱤᱭᱟ᱾ ᱵᱟᱝ, ᱵᱟᱝ, ᱵᱟᱝ᱾ ᱱᱟᱥᱮᱱᱟᱜ ᱤᱧ ᱵᱷᱩᱞ ᱜᱚᱫ ᱟᱠᱟᱫ, ᱵᱩᱡᱷᱟᱹᱣ ᱭᱟ᱾ ᱱᱟᱥᱮᱱᱟᱜ? ᱚᱱᱟ ᱨᱮᱭᱟᱜ ᱩᱱᱟᱹᱜ ᱨᱟᱹᱜᱤ ᱥᱮᱭᱟ᱾ ᱱᱟᱥᱮᱱᱟᱜ ᱫᱚ ᱟᱢᱟᱜ ᱫᱚ ᱵᱟᱹᱱᱩᱜᱼᱟ᱾ ᱭᱟ, ᱟᱢ ᱯᱟᱨᱟ ᱥᱚᱦᱮᱫᱟ ᱡᱟᱱᱟᱢᱮᱢ ᱦᱟᱛᱟᱣ ᱨᱮᱦᱚᱸ, ᱟᱢᱟᱜ ᱵᱷᱩᱞ ᱫᱚ ᱪᱮᱫ ᱪᱚᱝ, ᱪᱟᱸᱫᱚ ᱵᱚᱸᱜᱟ ᱤᱠᱟᱹ ᱜᱮ ᱵᱟᱭ ᱮᱢᱟᱢᱟ᱾ ᱵᱩᱡᱷᱟᱹᱣ ᱠᱮᱭᱟᱢ? ᱟᱢ ᱥᱟᱲᱟ ᱫᱚ ᱢᱤᱫᱴᱟᱝ ᱵᱷᱩᱞᱤ ᱥᱮᱛᱟ ᱛᱮᱱᱟᱢ ᱡᱟᱱᱟᱢ ᱞᱮᱱᱠᱷᱟᱱ ᱜᱟᱱ ᱠᱚᱜᱼᱟ᱾ ᱵᱟᱵᱟ᱾ ᱟᱢ ᱢᱟᱹᱱᱢᱤ ᱡᱟᱱᱟᱢ ᱪᱮᱫᱟᱜ ᱮᱢ ᱧᱟᱢ ᱠᱮᱜᱼᱟ ᱵᱷᱟᱭ? ᱦᱮᱸ? ᱥᱟᱞᱟ, ᱢᱟᱱᱮ ᱤᱧ ᱢᱟ ᱡᱟᱢ ᱦᱟᱨᱠᱮᱛ ᱠᱤᱫᱤᱧᱟ, ᱡᱷᱟᱨᱱᱟ ᱫᱤᱫᱤ ᱠᱚᱢᱮᱢ ᱦᱟᱨᱠᱮᱛ ᱠᱟᱫᱤᱧᱟ᱾ ᱨᱟᱢᱡᱤᱛ ᱜᱤᱫᱽᱨᱟᱹ ᱥᱟᱞᱟᱜ ᱡᱚᱴᱟᱣ ᱠᱟᱛᱮ, ᱟᱨ ᱩᱱᱤ ᱟᱢ ᱥᱟᱫᱤᱨᱤᱭᱟᱹ ᱫᱟᱹᱭ ᱛᱟᱢ, ᱩᱱᱠᱩ ᱠᱚ ᱥᱟᱞᱟᱜ ᱡᱚᱴᱟᱣ ᱠᱟᱛᱮ ᱡᱷᱟᱨᱱᱟ ᱫᱤᱫᱤ ᱡᱟᱦᱟᱸ ᱯᱮ ᱱᱟᱠᱮᱞ ᱠᱟᱸᱫᱟ ᱠᱟᱫᱮᱭᱟ, ᱡᱟᱦᱟᱸ ᱯᱮ ᱨᱟᱜ ᱦᱚᱪᱚ ᱠᱟᱫᱮᱭᱟ, ᱟᱯᱮ ᱥᱟᱞᱟ ᱢᱟ ᱱᱚᱝᱠᱟ ᱯᱮ ᱯᱟᱯ ᱟᱠᱟᱜᱼᱟ, ᱥᱚᱦᱮᱫ ᱟᱯᱮ ᱡᱟᱱᱟᱢ ᱯᱮ ᱛᱚᱨᱚ, ᱟᱯᱮ ᱫᱚ ᱪᱟᱸᱫᱚ ᱵᱚᱸᱜᱟ ᱤᱠᱟᱹ ᱜᱮ ᱵᱟᱭ ᱮᱢᱟ᱾ ᱤᱠᱟᱹ ᱜᱮ ᱵᱟᱭ ᱮᱢᱟ ᱯᱮᱭᱟ᱾ ᱮᱭᱟ, ᱤᱧᱟᱹᱜ ᱫᱚ ᱮᱠᱪᱩᱭᱮᱞᱤ ᱵᱷᱩᱞ ᱫᱚ ᱵᱟᱹᱱᱩᱜᱼᱟ᱾ ᱟᱫᱚ ᱚᱠᱚᱭ? ᱧᱮᱞ ᱢᱮ, ᱦᱮᱸ᱾ ᱵᱟᱠᱷᱟᱱ ᱱᱤᱭᱟᱹ ᱟᱰᱮ ᱯᱟᱥᱮ ᱢᱟᱹᱡᱷᱤ ᱠᱚ ᱦᱚᱦᱚ ᱠᱚᱢ᱾ ᱦᱮᱸ᱾ ᱡᱟᱦᱟᱸ ᱛᱤᱱᱟᱹᱜ ᱫᱤᱱ ᱜᱮ ᱵᱤᱪᱟᱹᱨ ᱠᱚ ᱫᱩᱲᱩᱵ᱾ ᱦᱮᱸ᱾ ᱦᱮᱸ, ᱤᱧ ᱥᱮᱫ ᱫᱚ ᱵᱷᱩᱞ ᱫᱚ ᱵᱟᱹᱱᱩᱜᱼᱟ᱾ ᱟᱢ ᱥᱮᱫ ᱫᱚ ᱵᱟᱹᱱᱩᱜᱼᱟ᱾ ᱟᱢ ᱥᱮᱫ ᱫᱚ ᱟᱫᱚ ᱵᱷᱩᱞ ᱫᱚ ᱵᱟᱹᱱᱩᱜᱼᱟ᱾ ᱟᱫᱚ ᱟᱢ ᱫᱚ ᱥᱮᱱ ᱵᱷᱩᱞ ᱫᱚ ᱵᱟᱭᱟ᱾ ᱵᱷᱩᱞ ᱵᱟᱵᱚᱱ ᱞᱟᱹᱭᱟ᱾ ᱦᱟᱸᱰᱮ ᱵᱮᱸᱜᱟᱲ ᱜᱷᱟᱱᱴᱟ ᱫᱚᱦᱚ ᱞᱟᱜᱼᱟ, ᱚᱱᱟ ᱟᱢᱮᱢ ᱡᱚᱢ ᱠᱮᱫ ᱛᱟᱭᱟ᱾ ᱦᱮᱸ᱾ ᱦᱚᱸ᱾ ᱟᱨᱦᱚᱸ ᱢᱩᱞᱟᱹ ᱫᱚᱦᱚ ᱞᱟᱜᱼᱟ, ᱚᱱᱟ ᱦᱚᱸᱢ ᱡᱚᱢ ᱠᱮᱭᱟ᱾ ᱤᱧᱟᱹᱜ ᱵᱟᱨᱭᱟ ᱵᱤᱞᱟᱹᱛᱤ, ᱚᱱᱟ ᱦᱚᱸ ᱛᱤᱧᱮᱢ ᱪᱟᱯᱚ ᱠᱮᱭᱟ᱾ ᱟᱨᱦᱚᱸ ᱢᱤᱫᱴᱤᱡ ᱯᱩᱴᱷᱤ ᱦᱟᱹᱠᱩ, ᱩᱱᱤ ᱦᱚᱸ ᱛᱤᱧᱮᱢ ᱪᱟᱯᱚ ᱠᱮᱫᱮᱭᱟ᱾ ᱵᱷᱩᱞ ᱵᱟᱹᱱᱩᱜᱼᱟ ᱵᱟᱝᱟ ᱢᱮᱱᱮᱭᱟ᱾ ᱵᱟᱝᱟ, ᱵᱟᱝᱟ, ᱵᱷᱩᱞ ᱵᱟᱹᱱᱩᱜᱼᱟ ᱢᱮᱱᱮᱭᱟ᱾ ᱱᱩᱭ ᱫᱚ, ᱚᱱᱟ ᱠᱷᱟᱹᱛᱤᱨ ᱩᱱᱟᱹᱜ ᱵᱟᱝᱟ, ᱵᱟᱨᱭᱟ ᱵᱤᱞᱟᱹᱛᱤᱢ ᱫᱚᱦᱚ ᱞᱮᱫ᱾ ᱩᱛᱩ ᱵᱟᱝ ᱛᱟᱦᱮᱸ ᱠᱟᱱᱟ᱾ ᱟᱫᱚᱧ ᱢᱮᱱᱟ, ᱱᱤᱭᱟᱹ ᱨᱮᱦᱚᱸ ᱪᱟᱯᱩ ᱪᱟᱯᱩᱧ ᱡᱚᱢᱟ᱾ ᱦᱮᱸ, ᱟᱨ ᱯᱩᱴᱷᱤ ᱦᱟᱹᱠᱩ, ᱯᱩᱴᱷᱤ ᱦᱟᱹᱠᱩ ᱛᱟ, ᱩᱱᱤ ᱚᱱᱟ ᱤᱥᱤᱱ ᱴᱷᱤᱠ ᱟᱠᱟᱫ᱾ ᱤᱧ ᱢᱮᱱᱟ ᱱᱚᱜᱼᱚᱭ ᱛᱚ, ᱵᱤᱞᱟᱹᱛᱤ ᱥᱟᱞᱟᱜ ᱛᱚ ᱵᱩᱴᱤ ᱠᱚ ᱵᱷᱚᱞᱚ ᱪᱩᱴᱤ ᱠᱚ ᱟᱣ᱾ ᱦᱮᱸ᱾ ᱮᱢᱟᱱ ᱞᱟᱹᱭᱟ᱾ ᱵᱷᱚᱞᱚ ᱪᱩᱴᱤ ᱠᱚ ᱟᱣ ᱵᱟ᱾ ᱦᱮᱸ? ᱥᱟᱞᱟ ᱚᱱᱟ ᱠᱚᱫᱚ ᱪᱟᱯᱚ ᱠᱟᱛᱮᱢ ᱪᱟᱴᱚ ᱜᱚᱫ ᱠᱮᱭᱟ᱾ ᱧᱮᱞᱟᱢ ᱠᱟᱱᱟ, ᱢᱩᱥᱟᱹᱨ ᱞᱟᱝ ᱮᱢᱟᱢᱟ ᱠᱟᱱᱟ, ᱵᱤᱨᱟᱴ ᱱᱤᱥᱟᱹ ᱠᱟᱱᱟ, ᱦᱩᱡᱩᱲ ᱜᱚᱫ ᱠᱟᱛᱟᱢ᱾ ᱮᱭ, ᱧᱮᱞ ᱠᱮᱭᱟ᱾ ᱦᱮᱸ? ᱡᱩᱫᱤ ᱵᱟᱝ ᱴᱷᱤᱠ ᱡᱟᱭᱜᱟ ᱨᱮᱢ ᱫᱟᱞᱤᱧ ᱠᱟᱹᱱᱟᱹᱧ ᱢᱮᱛᱟᱢ ᱠᱟᱱᱟ᱾ ᱡᱩᱫᱤ ᱴᱨᱟᱱᱥᱯᱷᱚᱨᱢᱟᱨ ᱫᱟᱞ ᱯᱚᱥᱟ ᱟᱠᱟᱫᱼᱟ, ᱦᱮᱸ᱾ ᱛᱟᱦᱞᱮ ᱵᱟᱹᱵᱩ ᱴᱷᱤᱠᱟᱹ ᱠᱟᱜ ᱢᱮ, ᱡᱷᱟᱹᱨᱤ ᱴᱟᱺᱰᱤ ᱦᱚᱲ ᱫᱚ ᱧᱩᱛ ᱨᱮᱜᱮ ᱠᱚ ᱛᱟᱦᱮᱸ ᱪᱚᱱᱚᱜ ᱠᱚ᱾ ᱧᱤᱫᱟᱹ ᱨᱮᱠᱚ ᱛᱟᱦᱮᱸ ᱪᱚᱱᱚᱜ᱾ ᱟᱢᱟᱜ ᱴᱨᱟᱱᱥᱯᱷᱚᱨᱢᱟᱨ ᱨᱮᱱᱟᱜ ᱞᱟᱭᱤᱱ ᱛᱮᱫᱚ ᱱᱩᱠᱩ ᱫᱚ ᱵᱟᱠᱚ ᱵᱤᱡᱽᱞᱤ ᱵᱟᱹᱛᱤ ᱠᱟᱱᱟ᱾ ᱵᱩᱡᱷᱟᱹᱣ ᱠᱮᱭᱟᱢ? ᱭᱟ, ᱱᱤᱛᱚᱜ ᱴᱟᱴᱟ ᱠᱳᱢᱯᱟᱱᱤ ᱯᱷᱟᱴᱟ ᱠᱟᱛᱮ ᱮᱢᱟ ᱠᱚ ᱠᱟᱱᱟ᱾ ᱟᱢᱟᱜ ᱛᱮ ᱠᱚᱢ ᱱᱟᱦᱟᱜ ᱠᱚ ᱫᱷᱟᱹᱠᱟᱹᱣ ᱫᱷᱟᱹᱠᱟᱹᱣ ᱠᱟᱱᱟ᱾ ᱥᱟᱞᱟ, ᱮ, ᱨᱚᱝᱜᱚ᱾ ᱟᱨᱮ, ᱪᱮᱫ? ᱤᱧ ᱦᱤᱞᱳᱜ ᱪᱮᱫ ᱮᱢ ᱞᱟᱹᱭᱟᱹᱧ ᱠᱟᱱ ᱛᱟᱦᱮᱸᱱᱟ? ᱦᱮᱸ᱾ ᱱᱩᱭ ᱟᱢᱟᱜ ᱛᱟᱭᱚᱢ ᱥᱮᱫ ᱨᱮ ᱦᱩᱠ ᱮ ᱢᱟᱨᱟᱣᱮᱫ ᱛᱟᱦᱮᱸᱱᱟ ᱥᱮ? ᱨᱟᱢᱯᱟᱣ ᱦᱚᱪᱚᱱᱤᱧ᱾ ᱢᱮᱱᱠᱷᱟᱱ ᱟᱢ ᱚᱠᱟ ᱞᱮᱠᱟᱢ ᱨᱟᱢᱯᱟᱣ ᱠᱟᱫᱤᱧᱟ, ᱚᱱᱟ ᱫᱚ ᱵᱟᱹᱭ ᱪᱮᱛᱟᱱ ᱨᱤᱱᱤᱡ ᱜᱮ ᱵᱟᱰᱟᱭᱟ᱾ ᱤᱧᱟᱹᱜ ᱫᱟᱜ ᱛᱮᱛᱟᱝ ᱫᱟᱠᱟ ᱨᱮᱸᱜᱮᱡ ᱯᱟᱨᱟᱢ ᱦᱤᱲᱤᱧ ᱦᱚᱪᱚ ᱠᱟᱫᱤᱧᱟ᱾ ᱦᱮᱸ? ᱥᱟᱞᱟ ᱠᱟᱨᱟᱢ ᱴᱷᱟᱹᱭᱞᱟᱹᱜ ᱞᱮᱠᱟᱱ ᱠᱚᱲᱟᱧ ᱛᱟᱦᱮᱸ ᱠᱟᱱᱟ, ᱱᱚᱰᱮ ᱦᱮᱡ ᱠᱟᱛᱮ ᱛᱟᱹᱦᱩᱧ ᱪᱟᱹᱵᱩᱣᱟᱹ ᱪᱟᱵᱟᱭᱮᱱᱟ᱾ ᱦᱮᱸ? ᱮ ᱨᱚᱝᱜᱚ᱾ ᱪᱮᱫ? ᱮᱱᱟ ᱮ ᱜᱚᱲᱚᱢ᱾ ᱪᱮᱫ? ᱮᱱᱟ ᱵᱩᱡᱷᱟᱹᱣ ᱧᱚᱜ ᱟᱭ ᱢᱮᱥᱮ ᱱᱟ᱾ ᱪᱮᱫ ᱮᱢ ᱵᱩᱡᱷᱟᱹᱣᱮᱭᱟ? ᱟᱢ ᱩᱱᱠᱩ ᱫᱚᱢ ᱪᱟᱯᱚ ᱠᱮᱭᱟ ᱛᱤᱧ, ᱟᱨ ᱪᱮᱫ ᱮᱢ ᱵᱩᱡᱷᱟᱹᱣᱮᱭᱟ? ᱮ ᱨᱚᱝᱜᱚ᱾ ᱮᱱᱟ ᱟᱢ ᱫᱚ ᱱᱩᱱᱟᱹᱜ ᱤᱧ ᱥᱤᱵᱤᱞᱟᱢ ᱠᱟᱱ ᱛᱟᱦᱮᱸᱫ᱾ ᱦᱮᱸ᱾ ᱱᱩᱱᱟᱹᱜ ᱤᱧ ᱜᱚᱨᱚᱡᱟᱢ ᱠᱟᱱ ᱛᱟᱦᱮᱸᱫ᱾ ᱮ ᱵᱟᱵᱟ, ᱦᱟᱲᱟᱢᱚᱜ ᱠᱟᱱ ᱞᱟᱹᱠᱛᱤ ᱯᱟᱲᱟᱣ ᱠᱚ ᱠᱷᱟᱱ ᱦᱩᱱᱟᱹᱝ ᱟᱢᱟᱜ ᱤᱡ ᱠᱚᱨᱮ ᱵᱩᱞᱩᱝ ᱢᱟᱹᱨᱤᱪ ᱥᱤᱯᱤ ᱠᱟᱛᱮᱧ ᱡᱚᱢ ᱜᱚᱫ ᱠᱟᱜᱼᱟ᱾ ᱤᱡ᱾ ᱠᱷᱟᱹᱞᱤ ᱤᱡ ᱢᱟᱱᱟ ᱤᱡ᱾ ᱟᱢ ᱢᱤᱫ ᱢᱟᱹᱰᱤᱭᱟᱹ ᱜᱟᱱᱮᱢ ᱫᱟᱜ ᱟᱭ ᱨᱮᱦᱚᱸ ᱡᱚᱞ ᱡᱤᱨᱟᱹ ᱢᱮᱥᱟ ᱠᱟᱛᱮᱧ ᱧᱩ ᱜᱚᱫ ᱠᱟᱜᱼᱟ᱾ ᱮ ᱵᱟᱵᱟ ᱨᱮ᱾ ᱭᱟ, ᱱᱤᱱᱟᱹᱜ ᱜᱮ ᱞᱮᱠᱟᱱ ᱯᱤᱴᱤ ᱠᱚ ᱠᱟᱱᱟᱭᱟ᱾ ᱦᱮᱸ? ᱮ, ᱨᱚᱝᱜᱚ, ᱦᱮᱸᱫᱟᱱᱟ, ᱢᱟ ᱢᱟᱥᱮ ᱱᱚᱰᱮ ᱤᱡ ᱜᱚᱫ ᱟᱭ ᱢᱮ, ᱚᱠᱟ ᱞᱮᱠᱟᱭ ᱞᱚᱥᱟ ᱜᱮᱭᱟ, ᱟᱨ ᱢᱟ, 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 ᱱᱤᱛ ᱜᱮ ᱢᱚᱪᱟ ᱨᱮ ᱫᱟᱜ ᱜᱚᱫ ᱟᱭ ᱢᱮᱥᱮ, ᱚᱠᱟ ᱞᱮᱠᱟᱭ ᱧᱩᱭᱮᱫᱼᱟ ᱱᱟᱦᱟᱜ ᱤᱧ ᱧᱮᱞᱮ ᱠᱟᱱᱟ᱾ ᱮ, ᱵᱟᱝ, ᱱᱚᱰᱮ ᱫᱚ ᱵᱟᱝᱟ᱾ ᱟᱫᱚ ᱚᱠᱟᱨᱮᱭᱟ? ᱚᱱᱟ ᱫᱚ ᱦᱩᱯᱩᱡ ᱫᱷᱟᱨᱟ ᱠᱟᱹᱢᱤ ᱦᱩᱯᱩᱡ ᱫᱷᱟᱨᱟ, ᱦᱩᱯᱩᱡ ᱫᱷᱟᱨᱟ ᱮᱱᱠᱷᱟᱱ ᱚᱱᱟ ᱯᱟᱹᱪᱷᱞᱟᱹ ᱫᱚᱠᱟᱱ ᱚᱲᱟᱜ ᱛᱚᱞᱟᱝ ᱞᱩᱯᱩᱡ ᱞᱩᱯᱩᱡᱮᱫ ᱛᱟᱢᱟ᱾ ᱮᱭ, ᱪᱮᱫᱟᱜ ᱮᱢ ᱛᱤᱸᱜᱩ ᱟᱠᱟᱱᱟ? ᱚᱨᱮ ᱢᱮ ᱪᱚᱞᱚ᱾ ᱮ ᱢᱟᱭ, ᱱᱩᱭ ᱫᱚ ᱢᱟᱢᱚ ᱚᱲᱟᱜ ᱞᱟᱝ ᱥᱮᱴᱮᱨ ᱦᱚᱴᱚ ᱠᱟᱭᱟ᱾ ᱮ ᱨᱚᱝᱜᱚ᱾ ᱪᱮᱫ? ᱮᱱᱟ ᱚᱱᱟᱜᱤᱧ ᱥᱤᱵᱤᱞᱟᱱ ᱢᱮᱭᱟ᱾ ᱮ ᱵᱟᱵᱟ ᱨᱮ᱾ ᱚᱱᱟᱜᱤᱧ ᱫᱩᱞᱟᱹᱲᱟᱱ ᱢᱮᱭᱟ᱾ ᱦᱟᱭ, ᱦᱟᱭ ᱨᱮ᱾ ᱟᱢ ᱫᱚ ᱱᱟᱣᱛᱮ ᱥᱩᱫᱷᱤ ᱜᱤᱧ ᱜᱚᱨᱚᱡᱟᱢ ᱠᱟᱱᱟ᱾ ᱥᱟᱹᱨᱤ ᱥᱮ? ᱪᱟᱵᱟ ᱠᱟᱜᱼᱟ ᱢᱟ ᱢᱚᱱᱮ ᱛᱚᱵᱮ᱾ ᱦᱚᱸ ᱮᱢᱚᱜ ᱥᱟᱱᱟᱧ ᱠᱟᱱ᱾ ᱮᱭᱟ᱾ ᱡᱤᱣᱤ ᱦᱚᱸ ᱟᱞᱟᱭ ᱥᱟᱱᱟᱧ ᱠᱟᱱ᱾ ᱠᱷᱚᱡᱚᱜ ᱠᱟᱱᱟᱢ? ᱜᱚᱨᱚᱡ